ᱜᱮ᱾ ᱛᱮᱦᱮᱧᱟᱜ ᱱᱟᱣᱟ ᱵᱷᱤᱰᱤᱭᱳ ᱛᱮ ᱡᱚᱛᱚ ᱦᱚᱲ ᱥᱟᱹᱜᱩᱱ ᱫᱟᱨᱟᱢ᱾ ᱢᱟᱱᱮ ᱥᱮᱸᱜᱮᱞ ᱚᱵᱷᱤᱡᱟᱱ ᱨᱤᱱᱤᱡ ᱡᱟᱦᱟᱱᱟᱜ ᱩᱱᱤ ᱠᱚᱨᱢᱚᱠᱚᱨᱛᱟ, ᱩᱱᱤ ᱞᱮᱞᱦᱟ, ᱩᱱᱤ ᱞᱮᱵᱷᱲᱟ, ᱡᱟᱦᱟᱸᱭ ᱩᱱᱤ ᱢᱮᱜᱷᱨᱟᱭ ᱥᱚᱨᱮᱱ, ᱡᱤᱵᱚᱱ ᱨᱮᱢᱟ ᱯᱟᱞᱮᱱ ᱛᱤᱥ ᱨᱮᱦᱚᱸ ᱥᱤᱢ ᱡᱤᱞ ᱢᱟ ᱵᱟᱢ ᱧᱮᱞᱟᱱ ᱛᱟᱦᱮᱸᱫ, ᱪᱮ ᱯᱳᱞᱴᱨᱤ ᱡᱤᱞ ᱢᱟ ᱵᱟᱢ ᱧᱮᱞ ᱠᱟᱱᱟ᱾ ᱟᱢᱟᱜ ᱚᱲᱟᱜ ᱛᱟᱢ ᱡᱚᱥᱯᱩᱨ ᱚᱠᱟᱨᱮ ᱟᱹᱥᱩᱞ ᱥᱮᱛᱟ ᱞᱮᱠᱟ ᱫᱟᱹᱲ ᱦᱮᱡ ᱟᱠᱟᱱᱟᱢ ᱠᱟᱫᱚ ᱵᱚᱥᱚᱱᱛᱚ ᱢᱟᱹᱡᱷᱤ ᱵᱟᱵᱟ ᱟᱹᱛᱩ ᱫᱤᱥᱚᱢ ᱨᱮ ᱥᱤᱢ ᱡᱤᱞ ᱡᱚᱡᱚᱢ᱾ ᱱᱚᱰᱮᱢ ᱰᱤᱢᱟᱱᱰᱮᱜᱼᱟ, ᱚᱠᱟᱨᱮ 1,20,000 ᱴᱟᱠᱟᱭ ᱠᱷᱚᱨᱪᱟ ᱟᱠᱟᱫ ᱪᱮ ᱵᱟᱭ ᱠᱷᱚᱨᱪᱟ ᱟᱠᱟᱫ, ᱚᱸᱰᱮᱢ ᱞᱟᱹᱭᱮᱫ ᱵᱟᱝᱟ 2 ᱞᱟᱠᱷ ᱫᱮᱣ ᱠᱟᱱᱟ ᱡᱮ ᱱᱚᱣᱟ ᱟᱰᱮ ᱴᱚᱞᱟ ᱨᱮᱱ ᱡᱟᱦᱟᱸ ᱛᱤᱱᱟᱹᱜ ᱤᱨᱟᱹᱞ ᱜᱚᱴᱟᱝ ᱢᱟᱹᱡᱷᱤ 1-1 ᱠᱳᱴᱤ ᱴᱟᱠᱟ ᱨᱮᱭᱟᱜ ᱮᱢ ᱱᱳᱴᱤᱥ ᱮᱢ ᱵᱷᱮᱡᱟᱣ ᱠᱟᱱᱟ᱾ ᱮᱭᱟ ᱞᱮᱞᱦᱟ ᱡᱩᱢᱵᱽᱲᱤ, ᱤᱧ ᱠᱷᱮᱢᱚᱛᱟᱧ ᱫᱮᱠᱷᱟᱣᱟᱢ ᱠᱟᱱᱟ᱾ ᱟᱢ 1 ᱠᱳᱴᱤ ᱴᱟᱠᱟ ᱫᱚ ᱪᱮᱫ ᱟᱞᱮ ᱵᱟᱥᱯᱟᱲ ᱢᱟᱹᱡᱷᱤ ᱴᱷᱮᱱ ᱮᱢ ᱵᱷᱮᱡᱟᱣᱟ? ᱤᱧ 5 ᱠᱳᱴᱤ ᱴᱟᱠᱟ ᱨᱮᱭᱟᱜ ᱟᱢ ᱞᱮᱞᱦᱟ ᱡᱩᱢᱵᱽᱲᱤ ᱴᱷᱮᱱ ᱱᱳᱴᱤᱥ ᱥᱮᱴᱮᱨᱚᱜᱼᱟ᱾ ᱪᱮᱫ ᱵᱚᱱ ᱧᱮᱞ ᱠᱮᱜᱼᱟ? ᱱᱩᱭ ᱜᱚᱢᱠᱮ ᱪᱮᱫ ᱮ ᱢᱮᱱ ᱠᱮᱜᱼᱟ? ᱛᱚᱵᱮ ᱥᱟᱞᱠᱷᱟᱱ ᱢᱩᱨᱢᱩ ᱫᱚ ᱩᱱᱟᱹᱜ ᱜᱮ ᱠᱩᱲᱟᱹᱜᱮᱭᱟᱭ ᱠᱟᱱᱟ? ᱛᱚᱵᱮ ᱥᱟᱨᱱᱟ ᱫᱷᱚᱨᱚᱢ ᱠᱳᱰ ᱫᱚ ᱪᱮᱫ ᱟᱡ ᱥᱩᱢᱩᱝ ᱞᱟᱹᱜᱤᱫ ᱥᱮ ᱟᱡ ᱨᱮᱱ ᱜᱨᱩᱯ ᱞᱟᱹᱜᱤᱫ, ᱟᱵᱚ ᱥᱟᱱᱛᱟᱲ ᱦᱚᱲ ᱠᱚ ᱞᱟᱹᱜᱤᱫ ᱥᱮ ᱟᱡ ᱨᱮᱱ ᱜᱨᱩᱯ ᱥᱮᱸᱜᱮᱞ ᱚᱵᱷᱤᱡᱟᱱ ᱞᱟᱹᱜᱤᱫ? ᱚᱱᱟ ᱦᱚᱸ ᱢᱤᱫᱴᱟᱝ ᱩᱭᱦᱟᱹᱨ ᱫᱚ ᱫᱚᱨᱠᱟᱨᱚᱜ ᱠᱟᱱ ᱛᱟᱦᱮᱸᱫ᱾ ᱛᱚᱵᱮ ᱩᱱᱤ ᱜᱚᱢᱠᱮ ᱫᱚ, ᱟᱹᱫᱤᱵᱟᱹᱥᱤ ᱥᱮᱸᱜᱮᱞ ᱚᱵᱷᱤᱡᱟᱱ ᱨᱤᱱᱤᱡ ᱜᱚᱢᱠᱮ ᱫᱚ ᱤᱱᱟᱹ ᱦᱤᱞᱳᱜ ᱫᱚ ᱠᱟᱫᱚ ᱵᱚᱥᱚᱱᱛᱚ ᱟᱹᱛᱩᱭ ᱪᱟᱞᱟᱣ ᱞᱮᱱ ᱫᱚ ᱥᱤᱢ ᱡᱤᱞ ᱡᱚᱢ ᱥᱮ ᱢᱮᱨᱚᱢ ᱡᱤᱞ ᱡᱚᱢ ᱫᱚ ᱵᱟᱝᱟ᱾ ᱢᱤᱫᱴᱟᱝ ᱠᱟᱹᱢᱤ ᱦᱚᱨᱟ ᱛᱚᱸᱜᱮ ᱞᱮᱱ ᱠᱷᱟᱹᱛᱤᱨ, ᱟᱠᱚᱴ ᱞᱮᱱ ᱠᱷᱟᱹᱛᱤᱨ ᱚᱱᱟ ᱨᱮ ᱵᱤᱪᱟᱹᱨ ᱫᱚᱨᱵᱟᱨᱮ ᱪᱟᱞᱟᱣ ᱞᱮᱱᱟ᱾ ᱱᱚᱜᱼᱚᱭ ᱛᱚ ᱮᱱᱛᱮ ᱨᱮᱦᱚᱸ ᱵᱚᱱ ᱯᱩᱨᱟᱹᱣ ᱠᱮᱫ ᱜᱮᱭᱟ, ᱵᱟᱯᱞᱟ ᱠᱟᱹᱢᱤ ᱢᱟ ᱦᱩᱭᱮᱱ ᱜᱮᱭᱟ᱾ ᱛᱚᱵᱮ ᱱᱚᱜᱼᱚᱭ ᱡᱮ ᱟᱨᱦᱚᱸ ᱱᱚᱜᱼᱚ ᱱᱟ ᱠᱟᱛᱷᱟ ᱯᱮ ᱞᱟᱹᱭᱮᱫ ᱫᱚ, ᱱᱚᱣᱟ ᱠᱟᱛᱷᱟ ᱫᱚ ᱛᱚᱵᱮ ᱜᱚᱢᱠᱮ ᱛᱤᱱᱟᱹᱝ ᱵᱮᱥᱟᱜ ᱵᱤᱱ ᱨᱚᱲ ᱠᱟᱱᱟ ᱛᱚ? ᱛᱚᱵᱮ ᱱᱟ ᱥᱟᱞᱠᱷᱟᱱ ᱢᱩᱨᱢᱩ ᱫᱚ ᱵᱟᱭ ᱢᱮᱱᱮᱫᱼᱟ ᱡᱮ ᱟᱹᱵᱤᱱ ᱞᱮᱠᱟᱱ ᱦᱚᱲ ᱤᱧ ᱠᱚ ᱜᱚᱲᱚᱣᱟᱹᱧ ᱢᱟ᱾ ᱢᱟ, ᱱᱩᱭ ᱪᱮᱫ ᱮ ᱢᱮᱱᱮᱫᱼᱟ, ᱱᱚᱣᱟ ᱟᱸᱡᱚᱢ ᱯᱮ᱾ लेकिन हम और हमारे साथियों ने तय किया है, कोई साथ दे या नहीं दे, हम मुकाम तक पहुंचाएंगे। ᱪᱮᱫ ᱵᱮᱱ ᱟᱸᱡᱚᱢ ᱠᱮᱜᱼᱟ ᱛᱚ? ᱡᱚᱛᱚ ᱦᱚᱲ ᱯᱮ ᱟᱸᱡᱚᱢ ᱠᱮᱜᱼᱟ ᱛᱚ? ᱜᱚᱢᱠᱮ ᱪᱮᱫ ᱮ ᱢᱮᱱ ᱠᱮᱜᱼᱟ? ᱛᱚᱵᱮ ᱵᱩᱡᱷᱟᱹᱣ ᱫᱟᱲᱮᱭᱟᱜ ᱠᱟᱱᱟ ᱟᱡᱟᱜ ᱠᱟᱹᱢᱤ ᱦᱚᱨᱟ ᱫᱚ ᱪᱮᱫ ᱠᱟᱱᱟ᱾ ᱟᱯᱮ ᱜᱮᱥᱮ ᱩᱱᱤ ᱯᱮ ᱨᱟᱹᱜᱤᱭᱟᱭ ᱠᱟᱱᱟ, ᱟᱹᱲᱤᱥᱟᱭ ᱠᱟᱱᱟ, ᱠᱤᱱᱛᱩ ᱛᱤᱱᱟᱹᱝ ᱜᱟᱱ ᱦᱚᱲ ᱪᱚ ᱱᱚᱣᱟ ᱵᱷᱤᱛᱤᱨ ᱨᱮ ᱟᱹᱫᱤᱵᱟᱹᱥᱤ ᱥᱮᱸᱜᱮᱞ ᱚᱵᱷᱤᱡᱟᱱ ᱥᱟᱞᱟᱜ ᱢᱮᱥᱟᱜ ᱥᱟᱱᱟᱭᱮᱫ ᱠᱚᱣᱟ᱾ ᱢᱮᱱᱠᱷᱟᱱ ᱱᱚᱣᱟ ᱥᱮᱸᱜᱮᱞ ᱚᱵᱷᱤᱡᱟᱱ ᱥᱟᱞᱟᱜ ᱢᱮᱥᱟ ᱥᱟᱱᱟ ᱛᱮᱜᱮ ᱟᱠᱚ ᱛᱮᱠᱚ ᱵᱷᱟᱹᱵᱤᱭᱮᱫᱼᱟ, ᱟᱞᱮ ᱜᱮ ᱢᱤᱫᱴᱟᱝ ᱢᱟᱨᱟᱝ ᱦᱚᱲ᱾ ᱡᱟᱦᱟᱸ ᱯᱷᱚᱞ ᱨᱮ ᱠᱤ ᱥᱩᱨᱡᱚ ᱥᱤᱝ ᱵᱮᱥᱨᱟ, ᱜᱷᱟᱴᱥᱤᱞᱟᱹ ᱮᱠᱥ MLA, ᱩᱱᱤ ᱢᱮᱱᱟ ᱠᱩᱲᱢᱤ ᱠᱚᱦᱚᱸ, ᱢᱟᱦᱛᱚ ᱠᱚᱦᱚᱸ, ᱩᱱᱠᱩ ᱦᱚᱸᱠᱚ ST ᱠᱟᱱᱟ᱾ ᱛᱚᱵᱮ ᱜᱚᱢᱠᱮ, ST ᱫᱚ ᱪᱤᱠᱟᱹ ᱞᱮᱠᱟᱛᱮ ᱦᱩᱭᱩᱜᱼᱟ? ᱚᱱᱟ ᱨᱮᱱᱟᱜ ᱠᱟᱛᱷᱟ ᱟᱹᱰᱤᱜᱟᱱ ᱵᱤᱨᱩᱫᱷ ᱠᱚ ᱵᱤᱨᱩᱫᱷ ᱟᱠᱟᱫᱼᱟ, ᱟᱹᱰᱤᱜᱟᱱ ᱜᱮᱠᱚ ᱵᱤᱨᱩᱫᱷ ᱟᱠᱟᱫᱼᱟ, ᱟᱹᱰᱤ ᱜᱚᱴᱟᱝ ᱦᱚᱲ᱾ ᱛᱚᱵᱮ ᱚᱱᱟ ᱵᱤᱨᱩᱫᱷ ᱥᱟᱞᱟᱜ ᱛᱮ ᱥᱟᱱᱛᱟᱲ ᱫᱚ ᱪᱤᱠᱟᱹ ᱛᱮᱠᱚ ᱦᱩᱭ ᱫᱟᱲᱮᱭᱟᱜᱼᱟ ᱠᱩᱲᱢᱤ ᱫᱚ, ᱢᱟᱦᱟᱛᱚ ᱫᱚ? ᱱᱚᱣᱟ ᱨᱮᱱᱟᱜ ᱦᱚᱸ ᱧᱮᱞ ᱯᱮ, ᱩᱱᱠᱩ ᱠᱩᱲᱢᱤ ᱢᱟᱦᱟᱛᱚ ᱠᱚ ST ᱠᱚ ᱦᱩᱭᱩᱜᱼᱟ ᱥᱮ ᱵᱟᱝᱟ, ᱚᱱᱟ ᱨᱮᱱᱟᱜ ᱱᱩᱠᱩ ᱱᱮᱛᱟ ᱢᱚᱱᱛᱨᱤ ᱟᱨᱦᱚᱸ ᱯᱟᱨᱜᱟᱱᱟ ᱠᱚ ᱪᱮᱫ ᱠᱚ ᱢᱮᱱᱮᱫᱼᱟ, ᱤᱭᱩᱴᱩᱵᱽ ᱨᱮ ᱜᱚᱴᱟ ᱫᱟᱹᱲ ᱵᱟᱲᱟᱭ ᱠᱟᱱᱟ᱾ ᱠᱚ ᱢᱮᱱᱮᱫᱼᱟ, "ᱟᱞᱮ ᱫᱚ ᱟᱹᱫᱤᱵᱟᱹᱥᱤ ᱵᱮᱱᱟᱣ ᱞᱮᱯᱮ", ᱟᱨ ᱟᱹᱫᱤᱵᱟᱹᱥᱤ ᱞᱮ ᱛᱟᱦᱮᱸ ᱠᱟᱱᱟ ᱠᱚ ᱢᱮᱱᱮᱫᱼᱟ᱾ ᱟᱫᱚ ᱱᱚᱣᱟ ᱞᱮᱠᱟᱛᱮ ᱟᱹᱞᱤᱧ ᱞᱤᱧ ᱢᱮᱱᱟ, ᱡᱩᱫᱤ ᱟᱹᱫᱤᱵᱟᱹᱥᱤ ᱠᱚ ᱛᱟᱦᱮᱸ ᱠᱟᱱᱟ ᱟᱨ ᱠᱚ ᱟᱹᱫᱤᱵᱟᱹᱥᱤ ᱠᱟᱱᱟ, ᱮᱱᱠᱷᱟᱱ ᱟᱠᱚ ᱴᱷᱮᱱ ᱢᱟ ᱟᱹᱫᱤᱵᱟᱹᱥᱤᱭᱟᱜ ᱜᱩᱱ ᱢᱟ ᱵᱟᱭ ᱧᱮᱞᱚᱜ ᱠᱟᱱᱟ, ᱟᱹᱫᱤᱵᱟᱹᱥᱤᱭᱟᱜ ᱜᱩᱱ ᱢᱟ ᱵᱟᱠᱚ ᱠᱟᱹᱢᱤ ᱠᱟᱱᱟ, ᱟᱹᱫᱤᱵᱟᱹᱥᱤᱭᱟᱜ ᱡᱟᱦᱟᱸ ᱯᱚᱨᱚᱢᱯᱚᱨᱟ ᱢᱮᱱᱟᱜᱼᱟ ᱚᱱᱟ ᱦᱚᱸ ᱵᱟᱠᱚ ᱠᱟᱹᱢᱤ ᱠᱟᱱᱟ, ᱟᱹᱫᱤᱵᱟᱹᱥᱤᱭᱟᱜ ᱡᱟᱦᱟᱸ ᱠᱟᱥᱴᱚᱢ ᱥᱤᱥᱴᱮᱢ ᱢᱮᱱᱟᱜᱼᱟ ᱚᱱᱟ ᱦᱚᱸ ᱵᱟᱝ ᱠᱚ ᱠᱟᱹᱢᱤ ᱠᱟᱱᱟ᱾ ᱮᱱᱠᱷᱟᱱ ᱱᱩᱠᱩ ᱫᱚ ᱪᱮᱫ ᱞᱮᱠᱟᱨᱮ ᱢᱟᱱᱮ ᱟᱹᱫᱤᱵᱟᱹᱥᱤ ᱫᱚᱠᱚ ᱦᱩᱭ ᱫᱟᱲᱮᱭᱟᱜᱼᱟ? ᱛᱮᱦᱮᱧ ᱢᱟᱦᱟᱛᱚ ᱠᱚ ST ᱞᱟᱹᱜᱤᱫ ᱱᱤᱭᱟᱹ ᱠᱷᱟᱹᱛᱤᱨ ᱜᱮᱠᱚ ᱫᱚᱱ ᱮᱫᱟ ᱡᱮ ᱟᱵᱚ ᱵᱟᱵᱚᱱ ᱴᱷᱤᱠᱟ, ᱟᱵᱚ ᱱᱤᱡᱮ ᱱᱤᱡᱮᱨᱟᱜ ᱛᱟᱭᱚᱢ ᱨᱮ ᱪᱷᱩᱨᱤ ᱮᱢ ᱞᱟᱹᱜᱤᱫ ᱵᱚᱱ ᱪᱮᱥᱴᱟ ᱨᱮ ᱢᱮᱱᱟᱜ ᱵᱚᱱᱟ᱾ ᱮᱴᱟᱜ ᱦᱚᱲ ᱪᱮᱫᱟᱜ ᱥᱩᱡᱳᱜᱽ ᱵᱟᱭ ᱧᱟᱢᱟ? ᱪᱮᱞᱮ, ᱟᱸᱡᱚᱢ ᱠᱮᱜᱼᱟ ᱵᱚᱱ, ᱟᱛᱮᱱ ᱠᱮᱜᱼᱟ ᱵᱚᱱ, ᱞᱩᱛᱩᱨ ᱯᱮᱨᱮᱡ ᱵᱚᱱ ᱟᱸᱡᱚᱢ ᱠᱮᱜᱼᱟ ᱦᱚᱲ ᱪᱮᱫ ᱠᱚ ᱢᱮᱱᱮᱜᱼᱟ᱾ ᱛᱚᱵᱮ ᱱᱚᱜᱼᱚ ᱠᱷᱟᱹᱛᱤᱨ ᱜᱮ ᱥᱩᱨᱡᱚ ᱥᱤᱝ ᱵᱮᱥᱨᱟ ᱡᱚᱛᱚ ᱦᱚᱲᱛᱮ ᱢᱮᱥᱟ ᱠᱟᱛᱮ ᱢᱚᱬᱮ ᱜᱚᱴᱟᱝ ᱨᱟᱡᱽ ᱨᱮ ᱟᱡᱟᱜ ᱯᱩᱛᱞᱟᱹ ᱠᱚ ᱡᱮᱨᱮᱫ ᱟᱠᱟᱫ ᱛᱟᱭᱟ᱾ ᱚᱱᱟ ᱪᱤᱛᱟᱹᱨ ᱧᱮᱞᱚᱜ ᱠᱟᱱ ᱜᱮᱭᱟ᱾ ᱫᱮᱞᱟ ᱚᱱᱟ ᱪᱤᱛᱟᱹᱨ ᱵᱚᱱ ᱧᱮᱞ ᱞᱮᱜᱮ ᱛᱟᱭ ᱜᱮ, ᱚᱱᱟ ᱡᱮᱨᱮᱫ ᱪᱤᱛᱟᱹᱨ᱾ ᱱᱚᱣᱟ ᱪᱤᱛᱟᱹᱨ ᱫᱚᱵᱚᱱ ᱧᱮᱞᱮᱜᱼᱟ ᱰᱩᱢᱩᱨᱤᱭᱟᱹ ᱯᱩᱨᱵᱤ ᱥᱤᱝᱵᱷᱩᱢ ᱨᱮᱱᱟᱜ᱾ ᱰᱩᱢᱩᱨᱤᱭᱟᱹ ᱯᱩᱨᱵᱤ ᱥᱤᱝᱵᱷᱩᱢ ᱨᱮ ᱱᱩᱭᱟᱜ ᱯᱩᱛᱞᱟᱹ ᱠᱚ ᱡᱮᱨᱮᱫ ᱟᱠᱟᱫ ᱛᱟᱭᱟ᱾ ᱚᱠᱚᱭ ᱡᱮᱱᱚ ᱥᱩᱨᱡᱚ ᱥᱤᱝ ᱵᱮᱥᱨᱟ, ᱩᱱᱤ ᱞᱟᱹᱭ ᱞᱮᱫᱟᱭ, বলছে, আমাকে নাতি বলতো, আমি ওকে দাদু বলছি। বলছে, এ দাদু, তুমি এটা জানো কি না কি মাঝি আর মাহাতো এরা ভাই ভাই, মাঝি মাহাতো ভাই ভাই। বলে, কিরকম বলো তো? বলে, আরে, মাহাতো বিটি ছাইলা যদি মাঝি ঘরে বেয়া হইল, তাহলে বিরোধ নেই করে ওরা, ওদের যত কুটুম স্বাগত করে, আর যত দেবী দেবতা বলে, ওরা চুরপি চুরপি নাচে, দমে খুশি মানায়। কারণ মাঝিদের বড় ভাই কুর্মী। বড় ভাই কে? ওরা দু ভাই, একটা মাঝি আর মাহাতো মানে কুর্মী। ᱛᱚᱵᱮ ᱚᱱᱟ ᱵᱤᱨᱳᱫᱷ ᱠᱟᱛᱮ ᱩᱱᱤ ᱠᱚ ᱡᱮᱨᱮᱫ ᱟᱠᱟᱫ ᱛᱟᱭᱟ ᱟᱡᱟᱜ ᱵᱩᱥᱩᱵ ᱨᱮᱱᱟᱜ ᱵᱮᱱᱟᱣ ᱯᱩᱛᱲᱟᱹ᱾ ᱟᱨᱦᱚᱸ ᱢᱮᱱ ᱟᱠᱟᱫᱼᱟ, ᱡᱟᱦᱟᱸ ᱞᱮᱠᱟ ᱨᱮᱜᱮ ᱤᱧ ᱱᱩᱠᱩ ᱠᱩᱲᱢᱤ ᱢᱟᱦᱟᱛᱚ ᱠᱚᱫᱚ ᱥᱟᱱᱛᱟᱲᱤ ᱵᱟᱝ ᱟᱹᱫᱤᱵᱟᱹᱥᱤ ᱨᱤᱧ ᱥᱮᱞᱮᱫ ᱠᱚᱣᱟ ᱢᱮᱱᱛᱮ ᱢᱮᱱ ᱦᱚᱪᱚ ᱟᱠᱟᱫᱼᱟᱭ᱾ ᱛᱚᱵᱮ ᱱᱚᱰᱮ ᱠᱟᱛᱷᱟ ᱠᱷᱚᱱ ᱵᱟᱲᱟᱭᱚᱜ ᱠᱟᱱᱟ, ᱩᱱᱤ ᱫᱚ ᱢᱤᱫᱴᱟᱝ ᱨᱟᱡᱽᱱᱤᱛᱤ ᱪᱟᱞᱮ ᱪᱟᱹᱞᱩ ᱟᱠᱟᱫᱼᱟ᱾ ᱟᱡ ᱯᱟᱞᱮ ᱠᱩᱲᱢᱤ ᱢᱟᱦᱟᱛᱚ ᱠᱚ ᱟᱯᱱᱟᱨ ᱠᱟᱛᱮ ᱛᱤᱱᱟᱹᱜ ᱜᱟᱱ ᱵᱷᱳᱴ ᱮ ᱧᱟᱢ ᱞᱮᱠᱷᱟᱱ ᱟᱡ ᱢᱤᱫᱴᱟᱝ ᱢᱚᱱᱛᱨᱤ ᱵᱮᱱᱟᱜᱼᱟᱭ, ᱯᱟᱞᱮ ᱚᱱᱟ ᱟᱥᱟᱛᱮ ᱟᱡ ᱦᱚᱸᱭ ᱪᱷᱩᱴᱟᱹᱣ ᱟᱠᱟᱱ ᱜᱮᱭᱟ ᱵᱮᱪᱟᱨᱟ᱾ ᱛᱚᱵᱮ ᱪᱷᱩᱴᱟᱹᱣ ᱢᱟ ᱪᱷᱩᱴᱟᱹᱣ ᱟᱠᱟᱱ ᱜᱮᱭᱟ, ᱛᱚᱵᱮ ᱚᱱᱟ ᱠᱤ ᱥᱚᱢᱵᱷᱚᱵᱚᱜᱼᱟ? ᱛᱚᱵᱮ ᱛᱮᱦᱮᱧ ᱡᱮ ᱱᱚᱜᱼᱚᱭ ᱠᱚ ᱟᱛᱟᱨ ᱠᱮᱫᱮ ᱫᱚ, ᱟᱡᱟᱜ ᱯᱩᱛᱞᱟᱹ ᱠᱚ ᱫᱚᱦᱚᱱ ᱠᱮᱫ ᱛᱟᱭ ᱫᱚ, ᱛᱚᱵᱮ ᱱᱚᱣᱟ ᱫᱚ ᱛᱤᱱᱟᱹᱜ ᱵᱷᱟᱹᱜᱤ ᱠᱟᱱᱟ? ᱠᱷᱟᱹᱞᱤ ᱱᱩᱭ ᱥᱩᱢᱩᱝ ᱫᱚ ᱵᱟᱝᱟ, ᱫᱤᱥᱚᱢ ᱨᱮ ᱟᱹᱰᱤ ᱜᱚᱴᱟᱝ ᱟᱨᱚ ᱠᱚ ᱱᱚᱝᱠᱟ ᱜᱮᱠᱚ ᱟᱛᱟᱨ ᱛᱚᱨᱚᱡ ᱟᱠᱟᱫ ᱛᱟᱭᱟ᱾ ᱟᱨᱚ ᱠᱚ ᱟᱛᱟᱨ ᱞᱟᱹᱜᱤᱫ ᱠᱷᱚᱵᱚᱨ ᱧᱟᱢ ᱟᱠᱟᱱᱟ, ᱟᱨᱚ ᱠᱚ ᱟᱛᱟᱨ ᱞᱟᱹᱜᱤᱫ᱾ ᱛᱚᱵᱮ ᱩᱱᱤ ᱵᱟᱨᱚᱢᱵᱟᱨ ᱜᱮ ᱱᱚᱣᱟᱭ ᱫᱟᱹᱵᱤ ᱟᱹᱜᱩᱭᱮᱫᱼᱟ, ᱠᱩᱲᱢᱤ ᱢᱟᱦᱟᱛᱚ ᱠᱚᱫᱚ ᱤᱧ ᱡᱟᱦᱟᱸ ᱞᱮᱠᱟᱨᱮ ST ᱨᱤᱧ ᱥᱮᱞᱮᱫ ᱠᱚᱣᱟ᱾ ᱛᱚᱵᱮ ᱵᱟᱝ ᱦᱩᱭ ᱫᱟᱲᱮᱭᱟᱜᱼᱟ ᱜᱚᱢᱠᱮ, ᱪᱤᱠᱟᱹ ᱞᱮᱠᱟᱨᱮ ᱦᱩᱭᱩᱜᱼᱟ? ᱱᱩᱱᱟᱹᱜ ᱦᱚᱲ ᱱᱚᱜᱼᱚᱭ ᱡᱟᱣᱨᱟ ᱠᱟᱛᱮ ᱨᱟᱸᱜᱟᱣᱮᱱ ᱛᱮᱠᱚ ᱛᱮᱦᱮᱧ ᱥᱩᱨᱡᱚ ᱥᱤᱝ ᱵᱮᱥᱨᱟ ᱦᱟᱜ ᱵᱩᱥᱩᱵ ᱵᱮᱱᱟᱣ ᱯᱩᱛᱞᱟᱹ ᱠᱚ ᱟᱛᱟᱨ ᱡᱮᱨᱮᱫᱮᱜᱼᱟ᱾ ᱛᱚᱵᱮ ᱠᱷᱚᱱ ᱱᱚᱣᱟ ᱠᱷᱚᱱ ᱵᱟᱰᱟᱭ ᱠᱟᱜ ᱢᱟ, ᱥᱩᱨᱡᱚ ᱥᱤᱝ ᱵᱮᱥᱨᱟ ᱫᱚ ᱛᱤᱱᱟᱹᱜ ᱵᱮᱥᱟᱜ ᱮ ᱠᱟᱹᱢᱤ ᱠᱟᱱᱟ ᱥᱮ ᱵᱟᱹᱲᱤᱡᱟᱜ ᱮ ᱠᱟᱹᱢᱤ ᱠᱟᱱᱟ᱾ ᱱᱚᱜᱼᱚᱭ ᱡᱚᱛᱚ ᱦᱚᱲ ᱜᱮ ᱜᱚᱴᱟ ᱜᱮ ᱢᱤᱰᱤᱭᱟ ᱨᱮ ᱜᱚᱴᱟ ᱜᱮ ᱯᱨᱚᱪᱟᱨᱚᱜ ᱠᱟᱱᱟ, ᱜᱚᱴᱟ ᱜᱮ ᱯᱨᱚᱥᱟᱨᱚᱜ ᱠᱟᱱᱟ, ᱡᱚᱛᱚ ᱦᱚᱲ ᱜᱮᱵᱚᱱ ᱧᱮᱞᱮᱜᱼᱟ᱾ ᱛᱚᱵᱮ ᱫᱮᱞᱟ ᱵᱚᱱ, ᱟᱨᱚ ᱠᱷᱚᱵᱚᱨ ᱢᱟ ᱦᱤᱡᱩᱜ ᱠᱟᱱ ᱜᱮᱭᱟ᱾ ᱱᱚᱣᱟ ᱫᱚ ᱦᱩᱭᱱᱟ 12 ᱛᱟᱹᱨᱤᱠᱷ ᱱᱚᱵᱷᱮᱢᱵᱚᱨ᱾ ᱛᱚᱵᱮ 12 ᱛᱟᱹᱨᱤᱠᱷ ᱱᱚᱵᱷᱮᱢᱵᱚᱨ ᱴᱷᱤᱠ 4 ᱵᱟᱡᱮ ᱠᱷᱟᱱ ᱜᱮ ᱜᱟᱹᱢᱵᱷᱟᱹᱨᱤᱭᱟᱹ ᱢᱟᱨᱟᱝ ᱵᱟᱡᱟᱨ ᱨᱮ ᱫᱷᱤᱱᱟᱹᱝ ᱛᱟᱨᱟᱥᱤᱧ 4 ᱵᱟᱡᱮ ᱚᱸᱰᱮ ᱦᱚᱸ ᱟᱡᱟᱜ ᱯᱩᱛᱲᱟᱹ ᱠᱚ ᱡᱮᱨᱮᱫᱟ ᱢᱮᱱᱛᱮ ᱠᱚ ᱢᱮᱱ ᱦᱚᱪᱚ ᱟᱠᱟᱫᱼᱟ᱾ ᱛᱚᱵᱮ ᱱᱩᱱᱟᱹᱜ ᱠᱚ ᱟᱹᱲᱤᱥ ᱠᱟᱣᱫᱮᱭᱟ ᱡᱮ ᱩᱱᱤ ᱫᱚ ᱢᱤᱫᱴᱟᱝ ᱥᱟᱶᱛᱟ ᱵᱤᱨᱳᱫᱷᱤ ᱠᱟᱱᱟ ᱢᱮᱱᱛᱮ ᱦᱚᱸᱠᱚ ᱞᱟᱹᱭ ᱠᱟᱜᱼᱟ᱾ ᱛᱮᱦᱮᱧ ᱟᱵᱚᱣᱟᱜ ᱱᱚᱣᱟ ᱡᱟᱦᱟᱸ ᱠᱩᱲᱵᱤ ᱠᱚ, ᱡᱟᱦᱟᱸ ᱡᱷᱟᱲᱠᱷᱚᱸᱰ, ᱵᱟᱝᱜᱟᱞ, ᱩᱲᱤᱥᱥᱟ, ᱱᱚᱣᱟ ᱯᱮᱭᱟ ᱯᱚᱱᱚᱛ ᱠᱷᱚᱱ ᱟᱹᱰᱤ ᱠᱚ ᱵᱤᱨᱳᱫᱷ ᱟᱠᱟᱫᱼᱟ᱾ 32 ᱠᱷᱟᱛᱤᱭᱟᱱ ᱠᱮ ᱥᱟᱛᱷ ᱥᱟᱛᱷ ᱢᱮᱱ ᱠᱮᱜᱼᱟ ᱠᱚ, ᱟᱞᱮ ᱦᱚᱸ ᱟᱹᱫᱤᱵᱟᱹᱥᱤ ᱵᱮᱱᱟᱣ ᱞᱮᱯᱮ, ᱟᱞᱮ ᱦᱚᱸ ST ᱨᱮ ᱥᱟᱢᱤᱞ ᱞᱮᱯᱮ᱾ ᱟᱫᱚ ᱚᱱᱟ ᱨᱮᱱᱟᱜ ᱟᱹᱰᱤ ᱵᱤᱨᱳᱫᱷ ᱦᱩᱭ ᱟᱠᱟᱱᱟ᱾ ᱢᱟᱹᱡᱷᱤ ᱯᱟᱨᱜᱟᱱᱟ ᱢᱚᱦᱚᱞ ᱛᱮᱦᱮᱧ ᱫᱷᱟᱲ ᱫᱤᱥᱚᱢ, ᱛᱮᱦᱮᱧ ᱟᱴᱠᱩᱥᱤ ᱯᱟᱨᱜᱟᱱᱟ, ᱢᱟᱹᱡᱷᱤ ᱯᱟᱨᱜᱟᱱᱟ ᱢᱚᱦᱚᱞ ᱠᱚ ᱵᱤᱨᱳᱫᱷ ᱠᱮᱜᱼᱟ᱾ ᱥᱟᱶ ᱥᱟᱶᱛᱮ ᱥᱩᱨᱥᱤᱝ ᱵᱮᱥᱨᱟ ᱡᱟᱦᱟᱸ ᱠᱤᱱ ᱢᱮᱱᱮᱜᱼᱟ ᱡᱮ ᱱᱩᱠᱩ ᱥᱟᱱᱛᱟᱲ ᱠᱚ ᱢᱟᱨᱟᱝ ᱵᱚᱭᱦᱟ ᱠᱟᱱᱟ ᱠᱚ, ᱠᱩᱲᱵᱤ ᱠᱚ ᱯᱷᱩᱞ ᱯᱮᱲᱟ, ᱚᱱᱟᱛᱮ ᱥᱟᱵᱤᱛ ᱥᱟᱱᱟᱭᱮᱫ ᱠᱤᱱᱟ ᱡᱮ ᱥᱟᱱᱛᱟᱲ ᱠᱚ ᱢᱟᱨᱟᱝ ᱵᱚᱭᱦᱟ ᱢᱮᱱ ᱠᱟᱛᱮ ᱱᱩᱠᱩ ᱦᱚᱸ ᱟᱹᱫᱤᱵᱟᱹᱥᱤ ᱵᱚ ᱵᱮᱱᱟᱣ ᱠᱚᱣᱟ᱾ ᱟᱫᱚ ᱥᱟᱱᱟᱢ ᱟᱹᱫᱤᱵᱟᱹᱥᱤ ᱠᱚ ᱱᱚᱣᱟ ᱨᱮᱱᱟᱜ ᱵᱤᱨᱳᱫᱷ ᱠᱮᱜᱼᱟ ᱠᱚ ᱟᱨ ᱢᱟᱹᱡᱷᱤ ᱯᱟᱨᱜᱟᱱᱟ ᱵᱤᱨᱳᱫᱷ ᱠᱮᱜᱼᱟᱭ᱾ ᱟᱨ ᱡᱟᱦᱟᱸ ᱛᱤᱱᱟᱹᱜ ᱜᱮ ᱟᱹᱫᱤᱵᱟᱹᱥᱤ ᱱᱮᱛᱟ ᱡᱩᱫᱤ ᱱᱩᱠᱩ ᱢᱮᱥᱟ ᱞᱟᱹᱜᱤᱫ ᱠᱚ ᱢᱮᱱᱟᱭ, ᱮᱱᱠᱷᱟᱱ ᱩᱱᱠᱩᱣᱟᱜ ᱦᱚᱸ ᱢᱟᱹᱡᱷᱤ ᱯᱟᱨᱜᱟᱱᱟ ᱢᱚᱦᱚᱞ ᱵᱤᱨᱳᱫᱷᱟᱭ, ᱯᱩᱛᱞᱟ ᱫᱚᱦᱚᱱᱟᱭ᱾ ᱟᱨ 13 ᱛᱟᱹᱨᱤᱠᱷ ᱨᱮᱦᱚᱸ ᱧᱮᱞ ᱟᱠᱟᱱᱟ, ᱚᱠᱚᱭ ᱡᱮ ᱱᱟᱜ ᱚᱠᱷᱤᱞ ᱜᱤᱨᱤ, ᱚᱠᱚᱭ ᱱᱟᱦᱟᱜ ᱟᱵᱚᱭᱤᱡ ᱨᱟᱥᱴᱨᱚᱯᱚᱛᱤ, ᱚᱠᱚᱭ ᱱᱟᱦᱟᱜ ᱫᱨᱚᱯᱚᱫᱤ ᱢᱩᱨᱢᱩ, ᱩᱱᱤ ᱨᱩᱯ ᱨᱮ, ᱪᱮᱦᱨᱟ ᱨᱮ, ᱜᱩᱱ ᱨᱮ ᱵᱟᱪᱷᱟᱣ ᱞᱮᱫᱮ ᱠᱷᱟᱹᱛᱤᱨ ᱩᱱᱤ ᱦᱚᱸ 13 ᱛᱟᱹᱨᱤᱠᱷ ᱦᱤᱞᱳᱜ ᱢᱚᱬᱮ ᱜᱚᱴᱟᱝ ᱨᱟᱡᱽ ᱨᱮᱠᱚ ᱟᱛᱟᱨ ᱟᱠᱟᱫᱮᱭᱟ᱾ ᱟᱡᱟᱜ ᱯᱩᱛᱞᱟᱹ ᱠᱚ ᱡᱮᱨᱮᱫ ᱟᱠᱟᱫ ᱛᱟᱭᱟ᱾ ᱮᱱᱛᱮ ᱨᱮᱦᱚᱸ ᱡᱩᱫᱤ ᱵᱟᱠᱚ ᱜᱮᱭᱟᱱᱚᱜᱼᱟ, ᱛᱚᱵᱮ ᱠᱷᱟᱱ ᱫᱩᱥᱨᱟᱹ ᱯᱚᱫᱚᱠᱷᱮᱯ ᱦᱟᱛᱟᱣ ᱦᱩᱭᱩᱜᱼᱟ ᱢᱮᱱᱛᱮ ᱢᱚᱬᱮ ᱢᱟᱹᱡᱷᱤ ᱢᱟᱯᱟᱧᱡᱤ ᱟᱨ ᱵᱟᱝ ᱱᱩᱠᱩ ᱯᱟᱨᱜᱟᱱᱟ ᱠᱚᱠᱚ ᱞᱟᱹᱭ ᱦᱚᱪᱚ ᱟᱠᱟᱫᱼᱟ᱾ ᱫᱮᱞᱟ ᱵᱚᱱ ᱚᱱᱟ ᱨᱮᱱᱟᱜ ᱠᱤᱪᱷᱤ ᱠᱞᱤᱯ ᱵᱚᱱ ᱧᱮᱞ ᱞᱮᱜᱮ᱾ ᱛᱚᱵᱮ ᱦᱟᱱᱟ ᱱᱚᱣᱟ ᱠᱟᱛᱷᱟ ᱵᱟᱝ ᱩᱭᱦᱟᱹᱨ ᱠᱟᱛᱮ ᱫᱮᱞᱟ ᱵᱚᱱ ᱟᱵᱚᱣᱟᱜ ST ᱞᱟᱹᱜᱤᱫ ᱪᱮᱫ ᱞᱮᱠᱟᱨᱮ ᱢᱟᱱᱭᱚᱛᱟ ᱵᱚᱱ ᱧᱟᱢᱟ, ᱥᱟᱨᱱᱟ ᱫᱷᱚᱨᱚᱢ ᱠᱳᱰ ᱵᱚᱱ ᱧᱟᱢᱟ, ᱚᱱᱟ ᱞᱟᱹᱜᱤᱫ ᱛᱮ ᱫᱮᱞᱟ ᱵᱚᱱ ᱪᱷᱩᱴᱟᱹᱣ ᱞᱮᱱ ᱜᱮ᱾ ᱫᱩᱥᱨᱟᱹ ᱟᱨᱦᱚᱸ ᱱᱮᱰᱟ ᱠᱮᱜᱼᱟ 25 ᱱᱚᱵᱷᱮᱢᱵᱚᱨ, ᱫᱮᱞᱟ ᱵᱚᱱ ᱪᱟᱞᱟᱜᱼᱟ ᱯᱟᱴᱱᱟ, ᱵᱤᱦᱟᱨ᱾ ᱡᱚᱛᱚ ᱦᱚᱲ ᱵᱚᱱ ᱜᱚᱲᱚᱣᱟᱭᱟ, ᱡᱚᱛᱚ ᱦᱚᱲᱟᱜ ᱛᱤ ᱪᱩᱯᱩᱫ ᱢᱤᱫ ᱴᱷᱮᱱᱟᱵᱚᱱ, ᱢᱚᱱᱮ ᱵᱚᱱ ᱢᱤᱫ ᱴᱷᱮᱱᱟ᱾ ᱫᱮᱞᱟ ᱥᱮ ᱵᱷᱟᱞᱟ ᱮᱢᱚᱜ ᱠᱟᱱᱟᱭ ᱥᱮ ᱵᱟᱝᱟ ᱥᱚᱨᱠᱟᱨ ᱟᱵᱚᱣᱟᱜ ᱥᱟᱨᱱᱟ ᱫᱷᱚᱨᱚᱢ ᱠᱳᱰ? 25 नवंबर को हम लोग बिहार के पटना में करने वाले हैं। आप भी आमंत्रित हैं और पटना में पूरे भारत के कम से कम 15,000 लोग जमा होंगे। लेकिन हमारा उद्देश्य है कि बिहार में जितना संताल, मुंडा, उरांव, खड़िया, भूमिज इत्यादि हैं, वो उसमें आएं, एकता दिखाएं। वैसे पूरे भारत के पांच राज्य से लोग आएंगे। ᱟᱨ ᱱᱚᱣᱟ ᱦᱚᱸᱠᱤᱱ ᱞᱟᱹᱭ ᱦᱚᱪᱚ ᱟᱠᱟᱫᱼᱟ, 20 ᱱᱚᱵᱷᱮᱢᱵᱚᱨ ᱛᱮ ᱟᱵᱚ ᱥᱟᱞᱟᱜ ᱥᱚᱨᱠᱟᱨ ᱮ ᱨᱚᱯᱚᱲ ᱢᱟ, ᱵᱟᱝᱠᱷᱟᱱ ᱡᱟᱦᱟᱱᱟᱜ ᱢᱤᱫᱴᱟᱝ ᱥᱚᱝᱠᱮᱛ ᱮ ᱮᱢᱟ ᱵᱚᱱ ᱢᱟ, ᱫᱮᱱᱟ ᱥᱟᱨᱱᱟ ᱫᱷᱚᱨᱚᱢ ᱠᱳᱰ ᱫᱚ ᱱᱤᱦᱟᱹᱛ ᱜᱮ ᱮᱢᱟ ᱯᱮᱭᱟ ᱢᱮᱱᱛᱮ ᱱᱚᱣᱟ ᱨᱚᱯᱚᱲ ᱮᱦᱚᱵ ᱢᱟ, ᱪᱟᱹᱞᱩᱭ ᱢᱟ᱾ ᱵᱟᱝᱠᱷᱟᱱ 25 ᱛᱟᱹᱨᱤᱠᱷ ᱢᱟ ᱱᱤᱦᱟᱹᱛᱤ ᱯᱟᱴᱱᱟ ᱵᱤᱦᱟᱨ ᱨᱮ ᱦᱩᱭᱩᱜ ᱠᱟᱱ ᱜᱮᱭᱟ, ᱵᱟᱝᱠᱷᱟᱱ ᱢᱟᱲᱟᱝ ᱥᱮᱫ ᱟᱨᱚ ᱪᱮᱫ ᱪᱤᱠᱟᱹ ᱦᱩᱭᱩᱜᱼᱟ? 20 नवंबर तक आप या तो हमसे बात कीजिए, या इसको मान्यता की घोषणा कीजिए, या संकेत दीजिए, नहीं तो 30 नवंबर को हम लोग पांच राज्य में रेल रोड चक्का जाम करेंगे। ये फैसला हम लोगों ने कर लिया है। ᱟᱠᱚᱣᱟᱜ ᱢᱚᱱᱮ ᱨᱮ ᱱᱤᱛ ᱫᱷᱟᱹᱨᱤᱡ ᱦᱚᱸ ᱠᱩᱠᱞᱤ ᱨᱟᱠᱟᱵ ᱠᱟᱱ ᱜᱮᱭᱟ, ᱫᱤᱥᱚᱢ ᱨᱮᱱ ᱦᱚᱲ ᱟᱵᱚ ᱠᱚ ᱜᱚᱲᱚ ᱟᱵᱚᱱᱟ ᱥᱮ ᱵᱟᱝᱟ? ᱛᱚᱵᱮ ᱟᱡ ᱫᱚ ᱵᱟᱭ ᱠᱷᱚᱡᱚᱜ ᱠᱟᱱᱟ ᱤᱧ ᱜᱚᱲᱚᱣᱟᱹᱧ ᱯᱮ᱾ ᱟᱡ ᱥᱟᱞᱟᱜ ᱜᱚᱲᱚ ᱥᱚᱦᱚᱫ ᱮᱢᱚᱜ ᱪᱟᱞᱟᱣ ᱠᱟᱛᱮ ᱟᱠᱚᱣᱟᱜ ᱞᱟᱵᱷ ᱦᱚᱸᱠᱚ ᱩᱴᱷᱟᱹᱣᱮᱫ ᱛᱟᱠᱚᱣᱟ᱾ ᱫᱤᱥᱚᱢ ᱨᱮ ᱱᱚᱜᱼᱚᱭ ᱵᱚᱱ ᱧᱮᱞᱮᱫ ᱠᱚᱜᱮᱭᱟ᱾ ᱚᱱᱟ ᱠᱷᱟᱹᱛᱤᱨ ᱟᱡ ᱫᱚᱭ ᱢᱚᱱᱮ ᱜᱚᱴᱟ ᱟᱠᱟᱫᱼᱟ᱾ पूरे देश के लोग हमारे साथ नहीं है, मुझे पता है, लेकिन सालखन मुर्मू और उसके साथ जितने लोग हैं, वो भी काफी हैं। जब आप मन बना लेते हैं कि लक्ष्य के लिए लड़ना है, तो फिर बाकी चीजें आपके साथ चलने लगते हैं। ᱛᱚᱵᱮ ᱫᱮᱞᱟ ᱵᱚᱱ ᱡᱚᱛᱚ ᱦᱚᱲ ᱥᱟᱞᱠᱷᱟᱱ ᱢᱩᱨᱢᱩ ᱜᱮᱵᱚᱱ ᱜᱚᱲᱚᱣᱟᱭᱟ᱾ ᱥᱟᱨᱱᱟ ᱫᱷᱚᱨᱚᱢ ᱠᱳᱰ ᱞᱟᱹᱜᱤᱫ ᱡᱚᱛᱚ ᱦᱚᱲ ᱛᱤ ᱵᱚᱱ ᱢᱤᱞᱟᱹᱣᱟ᱾ ᱵᱤᱦᱟᱨ ᱯᱟᱴᱱᱟ ᱨᱮ ᱱᱮᱰᱟ ᱟᱠᱟᱫ ᱮ 25 ᱱᱚᱵᱷᱮᱢᱵᱚᱨ, ᱫᱮᱞᱟ ᱵᱚᱱ ᱡᱚᱛᱚ ᱦᱚᱲ ᱵᱚᱱ ᱥᱮᱴᱮᱨᱚᱜᱼᱟ᱾ ᱚᱠᱟ ᱞᱮᱠᱟ ᱨᱮᱵᱚᱱ ᱥᱮᱴᱮᱨᱚᱜᱼᱟ, ᱚᱱᱟ ᱫᱚ ᱟᱡ ᱨᱮᱱ ᱠᱟᱹᱢᱤᱭᱟᱹ ᱠᱚ ᱥᱟᱞᱟᱜ ᱡᱳᱜᱟᱡᱳᱜᱽ ᱛᱟᱦᱮᱱ ᱢᱟ᱾ ᱫᱮᱞᱟ ᱵᱚᱱ ᱛᱚᱵᱮ, ᱱᱤᱭᱟᱹ ᱵᱷᱤᱰᱤᱭᱳ ᱫᱚ ᱱᱤᱝᱠᱟᱹ ᱜᱮ᱾ ᱫᱚᱥᱟᱨ ᱵᱷᱤᱰᱤᱭᱳ ᱨᱮ ᱟᱨᱚ ᱵᱚᱱ ᱧᱟᱯᱟᱢ ᱠᱟᱱ ᱜᱮᱭᱟ᱾ ᱤᱱᱟᱹ ᱞᱟᱹᱜᱤᱫ ᱛᱮ ᱟᱯᱮ ᱠᱚᱴᱷᱮᱱ ᱡᱚᱛᱤᱭᱟᱛᱮ ᱡᱚᱦᱟᱨ᱾